ᱫᱚᱢᱮ ᱦᱤᱴ ᱟᱠᱟᱱ ᱛᱟᱹᱠᱤᱱᱟ ᱰᱟᱵᱚᱨ ᱞᱟᱞ ᱫᱟᱱᱛ ᱢᱟᱱᱡᱟᱱ ᱣᱟᱞᱟ᱾ ᱚᱱᱟ ᱮᱵᱷᱤᱥ ᱟᱣᱟᱨᱰ ᱠᱤᱱ ᱧᱟᱢ ᱟᱠᱟᱫᱼᱟ, ᱥᱤᱞᱵᱷᱟᱨ ᱟᱣᱟᱨᱰ᱾ ᱟᱨ ᱢᱮᱜᱷᱱᱟᱛ ᱫᱟ ᱦᱟᱜ ᱤᱱᱴᱨᱳᱰᱟᱠᱥᱚᱱ ᱫᱚ ᱱᱟᱦᱟᱜ ᱥᱮᱨᱟᱞ ᱞᱤᱧ ᱢᱮᱛᱟᱭᱟ ᱠᱤ ᱟᱹᱵᱤᱱ ᱠᱟᱹᱡ ᱟᱠᱷᱲᱟ ᱥᱟᱶᱛᱮ᱾ ᱡᱚᱦᱟᱨ᱾ ᱟᱨ ᱱᱩᱠᱤᱱᱟᱜ ᱩᱯᱨᱩᱢ ᱫᱚ ᱚᱱᱟ ᱠᱚ ᱢᱮᱛᱟ ᱞᱤᱧ ᱠᱟᱱᱟ ᱡᱮ ᱵᱟᱝ, ᱱᱩᱠᱤᱱ ᱨᱮᱱ ᱥᱤᱥᱴᱟᱨ ᱠᱟᱱᱟᱞᱤᱧ ᱟᱹᱞᱤᱧ ᱫᱚ ᱢᱮᱱ ᱛᱮ᱾ ᱟᱨ ᱟᱹᱞᱤᱧ ᱡᱚᱠᱷᱚᱱ ᱨᱟᱸᱪᱤ ᱞᱤᱧ ᱪᱟᱞᱟᱣ ᱠᱟᱱ ᱛᱟᱦᱮᱸ ᱱᱟᱣᱟ ᱱᱟᱣᱟ, ᱚᱸᱰᱮ ᱠᱷᱚᱵᱚᱨ ᱞᱤᱧ ᱧᱟᱢ ᱠᱮᱫᱟ ᱡᱮ ᱵᱟᱝᱟ ᱟᱵᱚ ᱟᱹᱫᱤᱵᱟᱹᱥᱤ ᱢᱟᱱᱮ ᱵᱷᱟᱨᱚᱛ ᱡᱟᱠᱟᱛ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱩᱱᱠᱩᱣᱟᱜ ᱤᱥᱩᱥ ᱠᱚ ᱥᱮ ᱩᱱᱠᱩᱣᱟᱜ ᱠᱟᱞᱪᱟᱨ ᱠᱚ, ᱨᱤᱪᱩᱣᱟᱞ ᱠᱚ ᱵᱟᱨᱮᱛᱮ, ᱩᱱᱠᱩᱣᱟᱜ ᱤᱥᱩᱥ ᱠᱚ ᱥᱮ ᱩᱱᱠᱩᱣᱟᱜ ᱠᱟᱞᱪᱟᱨ ᱠᱚ, ᱨᱤᱪᱩᱣᱟᱞ ᱠᱚ ᱵᱟᱨᱮᱛᱮ ᱯᱷᱤᱞᱢ ᱠᱤᱱ ᱵᱮᱱᱟᱣᱟ᱾ ᱟᱨ ᱚᱱᱟ ᱵᱮᱱᱟᱣ ᱟᱠᱟᱱ ᱯᱷᱤᱞᱢ ᱫᱚ ᱡᱟᱦᱟᱸ ᱛᱤᱱᱟᱹᱜ ᱱᱩᱠᱤᱱ ᱞᱟᱛᱟᱨ ᱨᱮ ᱟᱨᱦᱚᱸ ᱟᱞᱮ ᱞᱮᱠᱟᱱ ᱡᱟᱦᱟᱸ ᱥᱴᱩᱰᱮᱱᱴ ᱠᱚ ᱛᱟᱦᱮᱸ ᱠᱟᱱᱟ, ᱱᱟᱱᱟ ᱦᱩᱱᱟᱹᱨ